ᱯᱩᱨᱟᱹ ᱥᱤᱫᱷᱟᱹ ᱨᱮᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱰᱷᱮᱨ ᱫᱟᱜ ᱵᱤᱨ ᱠᱚ ᱧᱮᱞᱚᱜ ᱠᱟᱱᱟ᱾ ᱟᱨ ᱱᱚᱰᱮ ᱫᱚ ᱦᱟᱹᱠᱩ ᱠᱚ ᱥᱟᱵᱮᱫ ᱠᱚᱣᱟ᱾ ᱛᱤᱱᱟᱹᱜ ᱯᱩᱨᱟᱹ ᱯᱷᱟᱨᱪᱟ ᱜᱮ ᱧᱮᱞᱚᱜ ᱠᱟᱱᱟ ᱥᱮᱨᱢᱟ᱾ ᱟᱨ ᱫᱟᱜ ᱢᱟ ᱫᱟᱜ, ᱩᱱᱟᱹᱜ ᱰᱷᱮᱨ᱾ ᱯᱩᱠᱷᱨᱤ ᱨᱮ ᱦᱟᱹᱠᱩ ᱜᱚᱡ ᱠᱚ ᱪᱷᱩᱴᱟᱹᱣ ᱟᱠᱟᱱᱟ᱾ ᱱᱩᱠᱩ ᱫᱚᱠᱚ ᱜᱚᱡ ᱦᱚᱪᱚᱭᱮᱫ ᱠᱚᱣᱟ᱾ ᱢᱟᱹᱞᱤᱠ ᱫᱚ ᱥᱟᱭᱤᱰ ᱥᱮᱫ ᱨᱮ ᱛᱤᱸᱜᱩ ᱟᱠᱟᱱᱟᱭ᱾ ᱱᱚᱣᱟ ᱜᱟᱹᱰᱭᱟᱹ ᱨᱮᱫᱚ ᱦᱟᱹᱠᱩ ᱠᱚ ᱪᱟᱥ ᱟᱠᱟᱫ ᱠᱚᱣᱟ ᱟᱹᱰᱤ ᱰᱷᱮᱨ᱾ ᱟᱨ ᱪᱚ, ᱱᱤᱛᱚᱜ ᱫᱚ ᱢᱟᱲᱟᱝ ᱥᱮᱱ ᱪᱟᱞᱟᱣ ᱦᱩᱭᱩᱜᱼᱟ᱾ ᱱᱚᱰᱮ ᱫᱚ ᱢᱟᱹᱞᱤᱠᱮ ᱛᱤᱸᱜᱩ ᱟᱠᱟᱱᱟ, ᱠᱚᱭᱚᱜ ᱟᱠᱟᱫ ᱠᱚᱣᱟᱭ᱾ ᱟᱨ ᱫᱮᱞᱟ ᱵᱚᱱ ᱱᱤᱛᱚᱜ ᱫᱚᱵᱚ ᱪᱟᱞᱟᱜᱼᱟ ᱰᱮᱢ ᱫᱟᱬᱟᱱ᱾ ᱟᱹᱞᱤᱧ ᱦᱚᱸᱞᱤᱧ ᱥᱮᱴᱮᱨ ᱦᱩᱭ ᱟᱠᱟᱱᱟ ᱱᱤᱛᱚᱜ ᱫᱚ᱾ ᱟᱨ ᱱᱚᱜᱼᱚᱭ ᱞᱮᱸᱜᱟ ᱫᱷᱟᱨᱮ ᱨᱮᱫᱚ ᱵᱩᱥᱩᱵ ᱚᱲᱟᱜ ᱦᱩᱰᱤᱧ ᱦᱩᱰᱤᱧᱟᱜ ᱠᱚ ᱵᱮᱱᱟᱣ ᱟᱠᱟᱫᱼᱟ᱾ ᱱᱤᱛᱚᱜ ᱫᱚᱞᱤᱧ ᱥᱮᱴᱮᱨ ᱟᱠᱟᱱᱟ ᱥᱩᱞᱟᱹᱭᱯᱟᱲ ᱰᱮᱢ, ᱦᱮᱸ ᱪᱮ ᱜᱚ? ᱮᱱᱴᱨᱤ ᱜᱮᱴ ᱫᱚ ᱵᱚᱱᱫ ᱜᱮᱭᱟ, ᱛᱟᱞᱟ ᱢᱟᱨᱟᱣ ᱜᱮᱭᱟ᱾ ᱴᱟᱭᱤᱢ ᱢᱟ ᱵᱟᱠᱚ ᱢᱮᱱᱥᱚᱱ ᱟᱠᱟᱫᱼᱟ ᱪᱮ, ᱛᱤᱱᱟᱹᱜ ᱠᱷᱚᱱ ᱛᱤᱱᱟᱹᱜ ᱦᱟᱹᱵᱤᱡ᱾ ᱱᱚᱛᱮ ᱠᱷᱚᱱ ᱵᱚᱞᱚ ᱞᱮᱱᱠᱷᱟᱱ ᱟᱨᱦᱚᱸ ᱵᱮᱥ ᱫᱷᱟᱨᱟ ᱵᱩᱡᱷᱟᱹᱣ ᱠᱚᱜᱼᱟ, ᱦᱮᱸ ᱪᱮ? ᱵᱷᱤᱛᱨᱤ ᱠᱷᱚᱱ ᱧᱮᱞ ᱵᱟᱲᱟ᱾ ᱯᱟᱞᱮᱱ ᱦᱟᱱᱛᱮ ᱨᱮ ᱟᱨᱦᱚᱸ ᱜᱮᱴ ᱢᱮᱱᱟᱜ ᱜᱮᱭᱟ᱾ ᱦᱚᱸ, ᱧᱮᱞ ᱦᱩᱭᱩᱜᱼᱟ ᱡᱮ᱾ ᱦᱚᱲ ᱠᱚ ᱪᱟᱞᱟᱜ ᱠᱟᱱ ᱜᱮᱭᱟ᱾ ᱱᱤᱛᱚᱜ ᱫᱚ ᱱᱚᱣᱟ ᱦᱚᱨ ᱛᱮᱞᱤᱧ ᱪᱟᱞᱟᱜᱼᱟ ᱥᱤᱫᱷᱟ, ᱟᱨ ᱥᱟᱢᱱᱟ ᱨᱮ ᱧᱮᱞᱚᱜ ᱠᱟᱱᱟ ᱰᱮᱢ᱾ ᱱᱚᱜᱼᱚᱭ ᱛᱚᱨᱟ ᱱᱤᱛᱚᱜ ᱞᱤᱧ ᱥᱮᱴᱮᱨ ᱟᱠᱟᱱᱟ ᱥᱩᱞᱟᱹᱭᱯᱟᱲ ᱰᱮᱢ, ᱟᱨ ᱱᱚᱜᱼᱚᱭ ᱱᱚᱛᱮ ᱧᱮᱞ ᱛᱟᱵᱚᱱ ᱯᱮ, ᱠᱷᱟᱹᱞᱤ ᱫᱟᱜ ᱜᱮ ᱫᱟᱜ, ᱜᱚᱴᱟ ᱜᱮ ᱫᱟᱜ ᱜᱮ ᱧᱮᱞᱚᱜ ᱠᱟᱱᱟ᱾ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚᱞᱤᱧ ᱥᱮᱴᱮᱨ ᱟᱠᱟᱱᱟ ᱥᱩᱞᱟᱹᱭᱯᱟᱲ ᱰᱮᱢ᱾ ᱛᱤᱱᱟᱹᱜ ᱰᱷᱮᱨ ᱫᱟᱜ ᱟᱨ ᱛᱤᱱᱟᱹᱜ ᱢᱚᱥᱛ ᱧᱮᱞᱚᱜ ᱠᱟᱱᱟ ᱥᱤᱱᱟᱨᱤ᱾ ᱧᱮᱞ ᱫᱟᱲᱮᱭᱟᱜ ᱠᱟᱱ ᱜᱮᱭᱟ ᱵᱚ᱾ ᱱᱚᱰᱮ ᱯᱟᱨᱠ ᱢᱮᱱᱟᱜᱼᱟ ᱜᱚ᱾ ᱱᱤᱛᱚᱜ ᱞᱟᱛᱟᱨ ᱨᱮᱵᱚ ᱧᱮᱞ ᱫᱟᱲᱮᱭᱟᱠᱚ ᱠᱟᱱ ᱜᱮᱭᱟ, ᱵᱷᱤᱡᱤᱴᱟᱨᱥ ᱠᱚ ᱦᱮᱡ ᱟᱠᱟᱱᱟ, ᱱᱤᱛᱚᱜ ᱫᱚᱠᱚ ᱩᱢ ᱵᱟᱲᱟᱜ ᱠᱟᱱᱟ᱾ ᱡᱟᱦᱟᱸᱭ ᱜᱮ ᱱᱚᱰᱮ ᱠᱚ ᱦᱤᱡᱩᱜᱼᱟ ᱵᱷᱤᱡᱤᱴᱟᱨᱥ, ᱩᱢ ᱵᱟᱲᱟ ᱫᱟᱲᱮᱭᱟᱜ ᱜᱮᱭᱟ ᱠᱚ, ᱢᱟᱱᱟ ᱫᱚ ᱵᱟᱹᱱᱩᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱫᱚ ᱯᱟᱨᱠ᱾ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱯᱟᱨᱠ ᱮᱨᱤᱭᱟ ᱛᱤᱱᱟᱹᱜ ᱪᱮᱦᱨᱟ ᱧᱮᱞᱚᱜ ᱠᱟᱱᱟ᱾ ᱱᱤᱛᱚᱜ ᱫᱚ ᱪᱮᱛᱟᱱ ᱠᱷᱚᱱ ᱜᱮᱞᱤᱧ ᱫᱮᱠᱷᱟᱣ ᱵᱟᱲᱟ ᱦᱟᱛᱟᱲ ᱟᱯᱮᱭᱟ᱾ ᱟᱹᱞᱤᱧ ᱞᱤᱧ ᱫᱟᱬᱟ ᱵᱟᱲᱟ ᱜᱚᱫ ᱞᱮᱜᱮ, ᱤᱱᱟᱹ ᱯᱚᱨᱮ ᱱᱟᱦᱟᱜ ᱯᱩᱨᱟᱹ ᱯᱟᱨᱠ ᱵᱚ ᱫᱟᱬᱟᱱᱟ᱾ ᱫᱮᱞᱟ ᱛᱚᱵᱮ ᱟᱹᱞᱤᱧ ᱦᱚᱸ ᱱᱚᱛᱮ ᱞᱤᱧ ᱫᱟᱬᱟ ᱵᱟᱲᱟ ᱜᱚᱫ ᱞᱮᱜᱮ᱾ ᱱᱚᱛᱮ ᱞᱟᱝ ᱫᱟᱬᱟ ᱵᱟᱲᱟ ᱜᱮᱭᱟ᱾ ᱱᱚᱛᱮ ᱪᱟᱞᱟᱣ ᱧᱚᱜ ᱦᱩᱭᱩᱜᱼᱟ, ᱠᱟᱹᱴᱤᱡ ᱧᱮᱞ ᱧᱚᱜ ᱦᱩᱭᱩᱜᱼᱟ᱾ ᱜᱟᱹᱰᱤ ᱛᱟᱦᱮᱸ ᱠᱟᱱᱟ᱾ ᱜᱟᱛᱮ ᱠᱚ, ᱱᱚᱣᱟ ᱥᱟᱢᱱᱟ ᱜᱮᱴ ᱫᱚ ᱵᱚᱱᱫ ᱟᱠᱟᱫᱼᱟ ᱠᱚ, ᱵᱷᱤᱛᱨᱤ ᱵᱚᱞᱚᱱ ᱫᱚ ᱮᱞᱟᱣ ᱵᱟᱹᱱᱩᱜᱼᱟ᱾ ᱟᱫᱚ ᱢᱟᱲᱟᱝ ᱥᱮᱱ ᱪᱟᱞᱟᱣ ᱦᱩᱭᱩᱜᱼᱟ, ᱟᱨᱦᱚᱸ ᱚᱱᱛᱮ ᱠᱚᱨᱮ ᱠᱷᱚᱱ ᱧᱮᱞ ᱵᱟᱲᱟ ᱦᱩᱭᱩᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ ᱰᱮᱢ ᱨᱮᱱᱟᱜ ᱫᱟᱜ᱾ ᱱᱤᱛᱚᱜ ᱫᱚ ᱱᱚᱣᱟ ᱥᱤᱫᱷᱟᱹ ᱦᱚᱨ ᱛᱮᱞᱤᱧ ᱪᱟᱞᱟᱜᱼᱟ᱾ ᱟᱨ ᱱᱚᱰᱮ ᱫᱚ ᱢᱤᱫᱴᱟᱝ ᱫᱚᱠᱟᱱ ᱢᱮᱱᱟᱜᱼᱟ᱾ ᱱᱤᱛᱚᱜ ᱫᱚ ᱥᱤᱫᱷᱟᱹ ᱞᱤᱧ ᱪᱟᱞᱟᱜ ᱠᱟᱱᱟ ᱟᱨᱦᱚᱸ ᱢᱟᱲᱟᱝ ᱥᱮᱱ᱾ ᱰᱮᱢ ᱞᱤᱧ ᱫᱟᱬᱟ ᱵᱟᱲᱟ ᱧᱚᱜᱟ᱾ ᱟᱨ ᱞᱳᱠᱮᱥᱚᱱ ᱢᱟ ᱣᱟᱣ, ᱛᱤᱱᱟᱹᱜ ᱪᱮᱨᱦᱟ ᱧᱮᱞᱚᱜ ᱠᱟᱱᱟ ᱫᱟᱨᱮ ᱠᱚ᱾ ᱱᱤᱛᱚᱜ ᱫᱚ ᱥᱮᱴᱮᱨ ᱠᱟᱛᱮ ᱫᱟᱬᱟ ᱵᱟᱲᱟ ᱦᱩᱭᱩᱜ ᱠᱟᱱᱟ᱾ ᱱᱚᱛᱮ ᱨᱮ ᱜᱟᱹᱰᱤ ᱞᱤᱧ ᱛᱤᱸᱜᱩ ᱟᱠᱟᱫᱼᱟ ᱟᱨ ᱠᱚᱭᱚᱜ ᱵᱟᱲᱟᱭᱮᱫᱼᱟ ᱞᱤᱧ᱾ ᱱᱤᱛᱚᱜ ᱫᱚ ᱦᱟᱹᱠᱩ ᱠᱚᱠᱚ ᱥᱟᱵᱮᱫ ᱠᱚᱣᱟ᱾ ᱚᱠᱟ ᱨᱮᱠᱚ ᱥᱟᱵᱮᱫ ᱠᱚᱛᱮ? ᱦᱟᱱᱟ ᱫᱟᱜ ᱨᱮ᱾ ᱟᱨ ᱛᱮᱦᱮᱧ ᱫᱚ ᱟᱹᱰᱤ ᱠᱟᱸᱪ ᱥᱤᱛᱩᱝ ᱵᱩᱡᱷᱟᱹᱜ ᱠᱟᱱᱟ ᱜᱚ᱾ ᱦᱮᱸ ᱪᱮ? ᱪᱮᱫ ᱪᱮᱫ ᱥᱤᱛᱩᱝ ᱵᱩᱡᱷᱟᱹᱜ ᱠᱟᱱᱟ, ᱚᱱᱛᱮ ᱫᱚᱠᱟᱱ ᱥᱮᱫ ᱪᱟᱞᱟᱣ ᱧᱚᱜ ᱦᱩᱭᱩᱜᱼᱟ᱾ ᱦᱮᱸ, ᱫᱟᱬᱟ ᱵᱟᱲᱟ ᱞᱮᱠᱷᱟᱱ ᱜᱟᱱᱚᱜ ᱜᱮᱭᱟ᱾ ᱟᱨ ᱚᱱᱛᱮ ᱞᱟᱛᱟᱨ ᱥᱮᱫ, ᱯᱟᱨᱠ ᱥᱮᱫ ᱠᱚ ᱫᱟᱬᱟ ᱵᱟᱲᱟ ᱦᱩᱭ ᱧᱚᱜᱚᱜᱼᱟ, ᱦᱮᱸ ᱪᱮ? ᱱᱚᱛᱮ ᱯᱟᱭᱨᱟᱜ ᱠᱟᱱᱟ ᱠᱚ, ᱫᱚᱱᱮᱜᱼᱟ ᱠᱚ᱾ ᱫᱚᱱᱮᱜᱼᱟ ᱠᱚ ᱩᱱᱠᱩ ᱜᱤᱫᱽᱨᱟᱹ ᱱᱚᱛᱮ ᱨᱮ᱾ ᱦᱮᱡ ᱟᱠᱟᱱᱟ ᱠᱚ ᱫᱟᱬᱟᱱ ᱟᱨ ᱦᱮᱡ ᱠᱟᱛᱮ ᱱᱚᱰᱮ ᱠᱚ ᱩᱢ ᱵᱟᱲᱟᱜ ᱠᱟᱱᱟ᱾ ᱩᱢ ᱵᱟᱲᱟ ᱠᱟᱛᱮ ᱯᱩᱨᱟᱹ ᱯᱷᱨᱮᱥ ᱵᱟᱲᱟ ᱠᱟᱛᱮ ᱠᱚ ᱟᱨᱦᱚᱸ ᱠᱚ ᱨᱩᱣᱟᱹᱲᱟ᱾ ᱱᱤᱛᱚᱜ ᱱᱚᱣᱟ ᱡᱟᱦᱟᱸ ᱯᱚᱞᱚ ᱵᱚᱱ ᱧᱮᱞᱮᱜᱼᱟ, ᱱᱚᱝᱠᱟᱛᱮ ᱟᱨᱦᱚᱸ ᱞᱮᱯᱷᱴ ᱥᱟᱭᱤᱰ, ᱨᱟᱭᱤᱴ ᱥᱟᱭᱤᱰ ᱥᱮᱫ ᱛᱮᱦᱚᱸ ᱦᱚᱨ ᱪᱟᱞᱟᱣ ᱠᱟᱱᱟ᱾ ᱚᱱᱠᱟᱛᱮ ᱪᱟᱞᱟᱣ ᱞᱮᱱᱠᱷᱟᱱ ᱟᱨᱦᱚᱸ ᱢᱟᱲᱟᱝ ᱥᱮᱫ ᱨᱮ ᱟᱹᱛᱩ ᱠᱚ ᱧᱟᱢᱚᱜᱼᱟ᱾ ᱱᱚᱜᱼᱚᱭ ᱢᱟᱲᱟᱝ ᱨᱮᱫᱚ ᱫᱚᱠᱟᱱ ᱢᱮᱱᱟᱜᱼᱟ, ᱱᱚᱰᱮ ᱫᱚ ᱡᱚᱢᱟᱜ ᱡᱤᱱᱤᱥ ᱠᱚ ᱧᱟᱢᱚᱜᱼᱟ᱾ ᱱᱚᱛᱮ ᱪᱟᱞᱟᱜ ᱵᱟᱠᱷᱨᱟ ᱦᱚᱸ ᱨᱟᱥᱛᱟ ᱢᱮᱱᱟᱜᱼᱟ᱾ ᱟᱨ ᱱᱚᱰᱮ ᱦᱚᱨ ᱠᱚ ᱵᱮᱱᱟᱣᱮᱫᱼᱟ ᱱᱟᱣᱟᱱᱟᱜ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱜᱮᱴ ᱠᱟᱱᱟ᱾ ᱱᱤᱛᱚᱜ ᱫᱚ ᱫᱟᱜ ᱵᱟᱠᱚ ᱟᱲᱟᱜ ᱟᱠᱟᱜᱼᱟ᱾ ᱱᱚᱰᱮ ᱜᱤᱫᱽᱨᱟᱹ ᱠᱚᱠᱚ ᱩᱢ ᱵᱟᱲᱟᱜ ᱠᱟᱱᱟ᱾ ᱱᱚᱰᱮ ᱠᱷᱚᱱ ᱠᱚ ᱫᱚᱱᱮᱜᱼᱟ᱾ ᱩᱢ ᱵᱟᱲᱟ ᱦᱩᱭᱮᱱ ᱛᱮᱠᱚ ᱨᱩᱣᱟᱹᱲ ᱠᱟᱱᱟ ᱠᱚ᱾ ᱜᱤᱫᱽᱨᱟᱹ ᱨᱤᱧ ᱟᱸᱡᱚᱢ ᱞᱮᱫ ᱛᱟᱦᱮᱱ ᱥᱩᱞᱟᱹᱭᱯᱟᱲ ᱰᱮᱢ, ᱟᱨ ᱩᱱᱟᱹᱜ ᱵᱚᱨᱥᱚ ᱦᱟᱹᱵᱤᱡ ᱦᱚᱸ ᱦᱮᱡ ᱵᱟᱝ ᱦᱩᱭ ᱞᱮᱱᱟ᱾ ᱟᱨ ᱵᱷᱟᱜᱽᱭᱚ ᱵᱮᱥ ᱛᱟᱦᱮᱸᱭᱟ, ᱛᱮᱦᱮᱧ ᱞᱤᱧ ᱦᱮᱡ ᱟᱠᱟᱱᱟ ᱫᱟᱬᱟ ᱵᱟᱲᱟ᱾ ᱩᱱᱟᱹᱜ ᱫᱤᱱ ᱯᱚᱨᱮ ᱧᱮᱞ ᱦᱩᱭᱱᱟ ᱥᱩᱞᱟᱹᱭᱯᱟᱲ ᱰᱮᱢ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱜᱤᱫᱽᱨᱟᱹ ᱠᱚᱦᱚᱸ ᱱᱚᱣᱟ ᱠᱚᱨᱮ ᱠᱚ ᱩᱢᱩᱜ ᱠᱟᱱᱟ, ᱵᱚᱨᱚ ᱦᱚᱸ ᱠᱟᱹᱡ ᱦᱚᱸ ᱵᱟᱠᱚ ᱵᱚᱨᱚᱜ ᱠᱟᱱᱟ᱾ ᱱᱚᱛᱮ ᱨᱮᱦᱚᱸ ᱵᱩᱨᱩ ᱧᱮᱞᱚᱜ ᱠᱟᱱᱟ᱾ ᱛᱤᱱᱟᱹᱜ ᱢᱟᱨᱟᱝ ᱢᱟᱨᱟᱝ ᱵᱩᱨᱩ, ᱜᱟᱭᱤᱥ᱾ ᱱᱚᱰᱮ ᱵᱟᱨᱭᱟ ᱦᱩᱰᱤᱧ ᱦᱩᱰᱤᱧ ᱜᱤᱫᱽᱨᱟᱹ ᱠᱤᱱ ᱯᱟᱭᱨᱟᱜ ᱠᱟᱱᱟ᱾ ᱫᱚᱱᱮᱜᱼᱟ ᱠᱚ ᱟᱹᱰᱤ ᱡᱳᱨ ᱛᱮ᱾ ᱦᱟᱱᱟ ᱫᱷᱟᱨᱮ ᱫᱚ ᱰᱮᱢ ᱨᱮᱱᱟᱜ ᱜᱮᱴ ᱪᱮᱫ ᱞᱮᱠᱟ ᱫᱟᱜ ᱠᱚ ᱟᱲᱟᱜᱟ, ᱪᱮᱫ ᱞᱮᱠᱟᱱ ᱜᱮᱴ ᱠᱚ ᱵᱟᱹᱭᱥᱟᱹᱣ ᱟᱠᱟᱫᱼᱟ᱾ ᱱᱚᱰᱮ ᱠᱷᱚᱱᱤᱧ ᱪᱟᱞᱟᱜ ᱠᱟᱱᱟ ᱱᱤᱛᱚᱜ ᱫᱚ᱾ ᱟᱨ ᱱᱤᱛᱚᱜ ᱫᱚᱞᱤᱧ ᱨᱩᱣᱟᱹᱲ ᱤᱫᱤᱜᱼᱟ᱾ ᱱᱚᱜᱼᱚᱭ ᱛᱚᱨᱟ ᱵᱚᱱ ᱧᱮᱞᱮᱜᱼᱟ, ᱯᱩᱱᱭᱟᱹ ᱜᱮᱴ ᱢᱮᱱᱟᱜᱼᱟ ᱥᱩᱞᱟᱹᱭᱯᱟᱲ ᱰᱮᱢ ᱨᱮᱫᱚ᱾ ᱥᱩᱞᱟᱹᱭᱯᱟᱲ ᱰᱮᱢ ᱱᱚᱣᱟ ᱫᱚᱠᱚ ᱞᱟᱹᱭᱟ, ᱱᱚᱜᱼᱚᱭ ᱥᱩᱞᱟᱹᱭᱯᱟᱲ ᱰᱮᱢ ᱨᱮ ᱯᱩᱱᱭᱟᱹ ᱜᱮᱴ ᱢᱮᱱᱟᱜᱼᱟ᱾ ᱟᱨ ᱢᱤᱫᱴᱮᱱ ᱦᱟᱱᱛᱮ ᱨᱮ ᱦᱩᱰᱤᱧ ᱫᱷᱟᱨᱟ ᱢᱮᱱᱟᱜᱼᱟ, ᱚᱱᱟ ᱫᱚ ᱦᱤᱥᱟᱹᱵ ᱨᱮ ᱵᱟᱭ ᱪᱟᱞᱟᱜ ᱠᱟᱱᱟ᱾ ᱟᱨ ᱱᱤᱛᱚᱜ ᱫᱚ ᱪᱟᱞᱟᱣ ᱤᱫᱤ ᱦᱩᱭᱩᱜᱼᱟ᱾ ᱪᱟᱞᱟᱣ ᱤᱫᱤᱭᱮᱫᱼᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱥᱩᱞᱟᱹᱭᱯᱟᱲ ᱰᱮᱢ ᱨᱮᱱᱟᱜ ᱞᱟᱛᱟᱨ ᱫᱷᱟᱨᱮ᱾ ᱪᱮᱛᱟᱱ ᱫᱷᱟᱨᱮ ᱫᱚ ᱢᱟ ᱫᱟᱜ ᱛᱮ ᱯᱮᱨᱮᱡ ᱟᱠᱟᱱᱟ, ᱞᱟᱛᱟᱨ ᱫᱷᱟᱨᱮ ᱨᱮᱱᱟᱜ ᱫᱚ ᱱᱚᱜᱼᱚᱭ᱾ ᱟᱨ ᱱᱚᱛᱮ ᱨᱮᱫᱚ ᱯᱟᱨᱠ ᱢᱮᱱᱟᱜᱼᱟ ᱟᱹᱱᱤᱡ᱾ ᱟᱨ ᱫᱟᱨᱮ ᱠᱚ, ᱵᱟᱦᱟ ᱫᱟᱨᱮ, ᱟᱨ ᱱᱚᱰᱮ ᱫᱚ ᱦᱚᱲ ᱫᱩᱲᱩᱵ ᱞᱟᱹᱜᱤᱫ ᱵᱮᱱᱟᱣ ᱠᱟᱜᱼᱟ ᱠᱚ ᱥᱤᱴ᱾ ᱱᱚᱰᱮ ᱫᱚ ᱦᱩᱰᱤᱧ ᱦᱩᱰᱤᱧ ᱜᱤᱫᱽᱨᱟᱹ ᱠᱚ ᱮᱱᱮᱡ ᱡᱚᱝᱟ᱾ ᱦᱩᱰᱤᱧ ᱫᱷᱟᱨᱟ ᱯᱟᱨᱠ ᱠᱚ ᱵᱮᱱᱟᱣ ᱟᱠᱟᱫᱼᱟ ᱱᱚᱰᱮ ᱫᱚ᱾ ᱦᱩᱰᱤᱧ ᱫᱷᱟᱨᱟ ᱜᱮᱰᱮ ᱱᱚᱰᱮ ᱫᱚ᱾ ᱥᱤᱞᱤᱯ ᱦᱩᱰᱤᱧ ᱦᱩᱰᱤᱧ ᱠᱚ ᱱᱚᱰᱮ ᱫᱚ᱾ ᱰᱷᱤᱞᱣᱟᱹᱝ ᱠᱚ ᱵᱮᱱᱟᱣ ᱟᱠᱟᱫ ᱱᱚᱰᱮ ᱫᱚ ᱦᱩᱰᱤᱧ ᱦᱩᱰᱤᱧ ᱜᱤᱫᱽᱨᱟᱹ ᱵᱟᱠᱷᱨᱟ᱾ ᱱᱚᱰᱮ ᱫᱚᱠᱤᱱ ᱛᱟᱸᱜᱤ ᱟᱠᱟᱫ ᱞᱤᱧᱟ᱾ ᱫᱚ ᱣᱟᱴᱟᱨ ᱴᱮᱝᱠ᱾ ᱜᱟᱛᱮ ᱠᱚ, ᱱᱤᱛᱚᱜ ᱫᱚ ᱦᱚᱨ ᱨᱮ ᱢᱮᱱᱟᱜ ᱞᱤᱧᱟ᱾ ᱥᱩᱞᱮᱯᱟᱲ ᱰᱮᱢ ᱠᱷᱚᱱ ᱫᱚᱞᱤᱧ ᱨᱩᱣᱟᱹᱲ ᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱱᱤᱛᱚᱜ ᱫᱚ ᱢᱮᱱᱟᱜ ᱞᱤᱧᱟ ᱵᱟᱵᱚᱱ ᱜᱷᱟᱴ ᱨᱮ᱾ ᱟᱨ ᱵᱟᱝᱠᱚ ᱵᱚᱱ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱟᱥᱛᱮ ᱟᱥᱛᱮ ᱰᱨᱟᱭᱵᱷᱟᱨ ᱜᱟᱹᱰᱤ ᱠᱚ ᱞᱟᱜᱟᱭᱮᱫ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱞᱮᱯᱷᱴ ᱥᱟᱭᱤᱰ ᱨᱮᱫᱚ ᱧᱮᱞ ᱫᱟᱲᱮᱭᱟᱠᱚ ᱠᱟᱱ ᱜᱮᱭᱟ ᱵᱚᱱ, ᱦᱟᱹᱬᱩ ᱠᱚ ᱫᱩᱲᱩᱵ ᱟᱠᱟᱱᱟ᱾ ᱟᱨ ᱢᱟᱲᱟᱝ ᱨᱮᱫᱚ ᱫᱩᱣᱟᱹᱨ ᱥᱤᱬᱤ ᱢᱚᱱᱫᱤᱨ ᱢᱮᱱᱟᱜᱼᱟ, ᱪᱟᱞᱟᱣ ᱠᱟᱛᱮ ᱠᱟᱹᱡ ᱫᱚᱨᱥᱚᱱ ᱵᱟᱲᱟ ᱧᱚᱜ ᱦᱩᱭᱩᱜᱼᱟ᱾ ᱛᱤᱱᱟᱹᱜ ᱞᱟᱛᱟᱨ ᱠᱷᱚᱱ ᱞᱤᱧ ᱟᱬᱜᱚ ᱦᱮᱡ ᱮᱱᱟ, ᱩᱱᱟᱹᱜ ᱪᱮᱛᱟᱱ ᱯᱩᱨᱟᱹ᱾ ᱟᱨ ᱱᱟᱛᱮ ᱧᱮᱞ ᱛᱟᱵᱚᱱ ᱯᱮ, ᱛᱤᱱᱟᱹᱜ ᱞᱟᱛᱟᱨ ᱨᱮ ᱟᱹᱛᱩ ᱫᱤᱥᱚᱢ ᱢᱮᱱᱟᱜᱼᱟ᱾ ᱟᱹᱞᱤᱧ ᱵᱩᱨᱩ ᱪᱮᱛᱟᱱ ᱨᱮᱞᱤᱧ ᱫᱮᱡ ᱟᱠᱟᱱᱟ᱾ ᱚᱲᱟᱜ ᱠᱚ ᱛᱤᱱᱟᱹᱜ ᱰᱷᱮᱨ ᱠᱟᱹᱴᱤᱡ ᱠᱟᱹᱴᱤᱡ ᱧᱮᱞᱚᱜ ᱠᱟᱱᱟ, ᱱᱚᱜᱼᱚᱭ ᱛᱚᱨᱟ᱾ ᱱᱚᱝᱠᱟ ᱫᱚ ᱱᱟᱦᱟᱜ ᱞᱤᱧ ᱟᱬᱜᱚ ᱪᱟᱞᱟᱜᱼᱟ᱾ ᱱᱚᱜᱼᱚᱭ ᱛᱚᱨᱟ ᱦᱚᱨ ᱪᱟᱞᱟᱣ ᱟᱠᱟᱱᱟ᱾ ᱟᱨ ᱱᱚᱜᱼᱚᱭ ᱛᱚᱨᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱫᱚ ᱚᱲᱟᱜ ᱠᱚ ᱢᱮᱱᱟᱜ ᱟᱹᱱᱤᱡ ᱱᱚᱣᱟ ᱞᱟᱛᱟᱨ ᱨᱮ᱾ ᱟᱹᱰᱤ ᱠᱟᱹᱴᱤᱡ ᱠᱟᱹᱴᱤᱡ ᱧᱮᱞᱚᱜ ᱠᱟᱱᱟ, ᱚᱱᱮ ᱵᱚᱱ ᱧᱮᱞ ᱫᱟᱲᱮᱭᱟᱜ ᱠᱟᱱᱟ᱾ ᱠᱟᱹᱴᱤᱡ ᱠᱟᱹᱴᱤᱡ ᱧᱮᱞᱚᱜ ᱠᱟᱱᱟ, ᱩᱱᱟᱹᱜ ᱪᱮᱛᱟᱱ ᱞᱤᱧ ᱫᱮᱡ ᱟᱠᱟᱱᱟ᱾ ᱟᱨ ᱦᱟᱱᱛᱮ ᱦᱚᱸ ᱵᱩᱨᱩ ᱜᱮ, ᱱᱚᱛᱮ ᱦᱚᱸ ᱱᱚᱜᱼᱚᱭ ᱛᱚᱨᱟ, ᱱᱚᱛᱮ ᱠᱷᱚᱱ ᱵᱩᱨᱩ ᱠᱷᱚᱱ ᱞᱤᱧ ᱟᱬᱜᱚ ᱦᱮᱡ ᱮᱱᱟ᱾ ᱟᱨ ᱱᱩᱭ ᱫᱚ ᱥᱤᱛᱩᱝ ᱨᱮ ᱪᱤᱠᱟᱹ ᱪᱟᱵᱟᱭᱮᱱᱟᱭ, ᱨᱚᱦᱚᱲ ᱪᱟᱵᱟᱭᱮᱱᱟᱭ᱾ ᱥᱤᱛᱩᱝ ᱨᱮᱞᱤᱧ ᱫᱟᱬᱟᱱ ᱠᱟᱱᱟ ᱜᱟᱛᱮ ᱠᱚ, ᱟᱨ ᱞᱟᱭᱤᱠ ᱦᱚᱸ ᱵᱟᱯᱮ ᱞᱟᱭᱤᱠ ᱛᱟᱵᱚᱱᱟ ᱵᱷᱤᱰᱤᱭᱳ ᱠᱚ᱾